ᱪᱷᱩᱴᱤ ᱢᱮᱱᱟᱜᱼᱟ, ᱢᱚᱱᱮ ᱠᱮᱜᱼᱟ ᱡᱮ ᱢᱤᱫᱴᱮᱡ ᱵᱷᱤᱰᱤᱭᱳ ᱞᱤᱧ ᱵᱮᱱᱟᱣ ᱞᱮᱜᱟ ᱠᱟᱜ ᱞᱮᱜᱮ, ᱞᱟᱭᱤᱵᱷ ᱞᱤᱧ ᱦᱮᱡ ᱞᱮᱜᱟ ᱞᱮᱱ ᱜᱮ᱾ ᱟᱭᱢᱟ ᱫᱤᱱ ᱠᱷᱚᱱ ᱵᱷᱤᱰᱤᱭᱳ ᱵᱟᱹᱧ ᱵᱮᱱᱟᱣ ᱠᱟᱜᱼᱟ᱾ ᱟᱨ ᱱᱚᱝᱠᱟ ᱜᱮ, ᱟᱨ ᱱᱮᱴ ᱨᱮᱭᱟᱜ ᱦᱚᱸ ᱟᱹᱰᱤ ᱯᱨᱚᱵᱞᱮᱢ ᱜᱮᱭᱟ᱾ ᱟᱫᱚ ᱛᱮᱦᱮᱧ ᱡᱷᱟᱲᱠᱷᱚᱸᱰ ᱨᱮ ᱡᱟᱦᱟᱸ ᱧᱮᱞᱚᱜᱚᱜ ᱠᱟᱱᱟ ᱟᱹᱰᱤ ᱟᱸᱴ, ᱡᱮ ᱢᱟᱦᱟᱛᱚ ᱠᱚ ᱟᱹᱰᱤ ᱟᱸᱴ ᱠᱚ ᱡᱩᱢᱤᱫᱚᱜ ᱠᱟᱱᱟ ᱟᱨ ᱟᱹᱰᱤ ᱟᱸᱴ ᱵᱷᱳᱴ ᱠᱚ ᱡᱩᱢᱤᱫᱮᱫ ᱛᱟᱠᱚᱣᱟ ᱟᱠᱚᱣᱟᱜ᱾ ᱡᱷᱟᱲᱠᱷᱚᱸᱰ ᱨᱮᱵᱚᱱ ᱧᱮᱞ ᱞᱮᱠᱷᱟᱱ ᱟᱨ ᱟᱵᱚᱣᱟᱜ ᱥᱚᱢᱟᱡᱽ ᱨᱮᱵᱚᱱ ᱧᱮᱞ ᱞᱮᱠᱷᱟᱱ ᱢᱟ, ᱢᱟᱱᱮ ᱚᱠᱟ ᱞᱮᱠᱟ? ᱟᱯᱮ ᱦᱚᱸ ᱱᱟᱥᱮᱭᱟᱜ ᱠᱚᱢᱮᱱᱴ ᱯᱮ, ᱟᱯᱮᱭᱟᱜ ᱠᱚᱢᱮᱱᱴ ᱞᱮᱠᱟᱛᱤᱧ ᱞᱟᱹᱭᱟ᱾ ᱠᱟᱨᱚᱱ ᱛᱮᱦᱮᱧᱟᱜ ᱠᱷᱚᱵᱚᱨᱤᱧ ᱞᱟᱹᱭ ᱟᱯᱮ ᱠᱟᱱ ᱛᱟᱵᱚᱱᱟ ᱡᱷᱟᱲᱠᱷᱚᱸᱰ ᱠᱷᱚᱱ ᱱᱟᱦᱟᱜ᱾ ᱦᱮᱸ, ᱟᱫᱚ ᱢᱟᱱᱮ ᱱᱮᱴ ᱨᱮᱭᱟᱜ ᱯᱨᱚᱵᱞᱮᱢ ᱱᱚᱝᱠᱟ ᱪᱟᱞᱟᱜ ᱠᱟᱱᱟ ᱡᱮ ᱟᱹᱰᱤ ᱢᱩᱥᱠᱤᱞᱮᱢ ᱵᱩᱡᱷᱟᱹᱣ ᱠᱮᱭᱟ᱾ ᱦᱮᱸ, ᱛᱚ ᱱᱚᱜᱼᱚᱭ ᱱᱚᱣᱟᱴᱟᱜ ᱟᱛᱳ ᱨᱮ ᱠᱟᱹᱴᱤᱡ ᱢᱟᱹᱴᱤᱡ ᱫᱚᱠᱟᱱ ᱢᱮᱱᱟᱜ ᱟᱠᱟᱫ, ᱱᱚᱸᱰᱮ ᱜᱮ ᱤᱧ ᱦᱚᱸ ᱢᱤᱱᱟᱹᱧ ᱠᱟᱫᱤᱧᱟ ᱛᱮᱦᱮᱧ ᱫᱚ᱾ ᱛᱮᱦᱮᱧ ᱚᱠᱚᱭ ᱴᱷᱮᱡ ᱦᱚᱸ ᱱᱳᱴᱤᱯᱷᱤᱠᱮᱥᱚᱱ ᱵᱟᱝ ᱪᱟᱞᱟᱜ ᱠᱟᱱᱟ᱾ ᱛᱮᱦᱮᱧ ᱜᱟᱯᱟ ᱠᱚᱫᱚ ᱟᱵᱚ ᱥᱟᱱᱛᱟᱲ ᱠᱚᱫᱚ ᱠᱚ ᱠᱟᱹᱢᱤ ᱫᱤᱱ ᱪᱟᱞᱟᱜ ᱠᱟᱱᱟ᱾ ᱦᱮᱸ, ᱟᱨ ᱟᱵᱚ ᱥᱟᱱᱛᱟᱲ ᱠᱚ ᱵᱷᱤᱛᱨᱤ ᱨᱮᱢᱟ ᱢᱟᱱᱮ ᱚᱯᱷᱤᱥ ᱞᱮᱵᱮᱞ, ᱚᱯᱷᱤᱥ ᱟᱫᱟᱞᱚᱛ ᱠᱚ ᱞᱮᱵᱮᱞ ᱨᱮᱢᱟ ᱟᱹᱰᱤ ᱠᱚᱢᱟᱣ ᱜᱮ ᱦᱮᱱᱟᱜ ᱠᱚᱣᱟ ᱚᱱᱠᱟᱱ ᱠᱟᱹᱢᱤ ᱦᱚᱲ ᱫᱚ᱾ ᱟᱵᱚ ᱵᱷᱤᱛᱨᱤ ᱨᱮᱫᱚ ᱰᱷᱮᱨ ᱵᱷᱟᱜᱽ ᱵᱟᱹᱭᱦᱟᱹᱲ ᱠᱟᱹᱢᱤ ᱦᱚᱲ ᱜᱮ ᱢᱮᱱᱟᱜ ᱠᱚ ᱛᱟᱵᱚᱱᱟ, ᱠᱷᱟᱫᱟᱱ ᱠᱟᱹᱢᱤ ᱦᱚᱲ ᱠᱚᱜᱮ ᱢᱮᱱᱟᱜ ᱠᱚ ᱛᱟᱵᱚᱱᱟ, ᱞᱮᱵᱟᱨ ᱴᱟᱭᱤᱯ ᱦᱚᱲ ᱜᱮ ᱰᱷᱮᱨ ᱢᱮᱱᱟᱜ ᱠᱚ ᱛᱟᱵᱚᱱᱟ ᱟᱵᱚ ᱫᱚ᱾ ᱟᱵᱚᱨᱮᱱ ᱦᱚᱲ ᱢᱮᱱᱟᱜ ᱠᱚᱜᱮᱭᱟ ᱡᱮ ᱞᱟᱹᱴᱩ ᱞᱟᱹᱴᱩ ᱡᱟᱭᱜᱟ ᱨᱮ ᱠᱚ ᱠᱟᱹᱢᱤ ᱠᱟᱱᱟ ᱠᱚ, ᱪᱟᱹᱠᱨᱤ ᱠᱟᱱᱟ ᱠᱚ, ᱢᱮᱱᱠᱷᱟᱡ ᱡᱮ ᱱᱚᱣᱟ ᱦᱚᱸ ᱥᱟᱹᱨᱤ ᱠᱟᱛᱷᱟ ᱠᱟᱱᱟ ᱡᱮ ᱟᱵᱚᱨᱮᱱ ᱦᱚᱲ ᱫᱚ ᱥᱟᱸᱜᱮ ᱠᱟᱭᱛᱮ ᱡᱮ ᱚᱱᱠᱟ ᱴᱟᱭᱤᱢ ᱵᱟᱠᱚ ᱧᱟᱢᱟ ᱡᱮ ᱢᱤᱫᱴᱮᱱ ᱫᱤᱠᱩ ᱠᱚᱣᱟᱜ ᱪᱮᱫ ᱞᱮᱠᱟ ᱴᱟᱭᱤᱢ ᱛᱟᱦᱮᱱᱚᱜ ᱠᱟᱱ ᱛᱟᱠᱚᱣᱟ᱾ ᱛᱚ ᱱᱤᱭᱟᱹ ᱴᱟᱭᱤᱢ ᱨᱮᱫᱚ ᱞᱟᱭᱤᱵᱷ ᱨᱮᱫᱚ ᱟᱹᱰᱤ ᱜᱟᱱ ᱦᱚᱲ ᱜᱮ ᱵᱟᱯᱮ ᱛᱟᱦᱮᱱᱟ, ᱚᱱᱟ ᱤᱧ ᱦᱚᱸᱧ ᱵᱟᱰᱟᱭ ᱜᱮᱭᱟ᱾ ᱟᱫᱚ ᱤᱧ ᱢᱚᱱᱮ ᱠᱮᱫᱟᱹᱧ ᱪᱮᱫ ᱤᱧ ᱪᱤᱠᱟᱹᱭᱟ, ᱱᱚᱜᱼᱚᱭ ᱫᱩᱲᱩᱵ ᱫᱩᱲᱩᱵ ᱱᱚᱰᱮ ᱫᱚᱠᱟᱱ ᱠᱚ ᱢᱮᱱᱟᱜᱼᱟ, ᱤᱧ ᱮᱠᱞᱟ ᱜᱤᱭᱟᱹᱧ᱾ ᱟᱫᱚᱧ ᱢᱮᱱᱫᱟ ᱦᱟᱯᱮᱧ ᱫᱩᱲᱩᱵ ᱞᱮᱱ ᱜᱤᱧ, ᱟᱯᱮ ᱠᱚ ᱥᱟᱞᱟᱜ ᱛᱮ ᱱᱟᱥᱮ ᱤᱧ ᱨᱚᱯᱚᱲ ᱞᱮᱱ ᱜᱮ᱾ ᱛᱚ ᱚᱱᱟᱛᱤᱧ ᱢᱚᱱᱮ ᱠᱮᱫᱟ ᱡᱮ ᱵᱟᱝ, ᱫᱩᱲᱩᱵ ᱞᱮᱱ ᱜᱤᱧ ᱱᱟᱥᱮᱭᱟᱜ᱾ ᱟᱨ ᱡᱟᱦᱟᱸᱭ ᱞᱟᱭᱤᱵᱷ ᱨᱮ ᱢᱮᱱᱟᱜ ᱯᱮ ᱠᱷᱟᱡ ᱱᱟᱥᱮᱭᱟᱜ ᱞᱟᱹᱭᱚᱜ ᱛᱟᱵᱚᱱ ᱯᱮ᱾ ᱱᱤᱭᱟᱹ ᱞᱟᱭᱤᱵᱷ ᱫᱚᱧ ᱯᱨᱮᱠᱴᱤᱥᱮᱫ ᱠᱟᱹᱱᱟᱹᱧ ᱱᱟᱦᱟᱜ, ᱡᱮ ᱞᱟᱭᱤᱵᱷ ᱨᱮ ᱪᱮᱫ ᱞᱮᱠᱟ ᱧᱮᱞᱚᱜᱼᱟ, ᱪᱮᱫ ᱞᱮᱠᱟ ᱵᱟᱝ ᱧᱮᱞᱚᱜᱼᱟ᱾ ᱦᱮᱸ, ᱵᱟᱝᱜᱟᱞ ᱨᱮ ᱢᱟᱫᱽᱫᱷᱚᱢᱤᱠ ᱯᱚᱨᱤᱠᱠᱷᱟ ᱮᱦᱚᱵ ᱮᱱ ᱛᱟᱠᱚᱣᱟ᱾ ᱦᱮᱸ, ᱢᱤᱫᱴᱮᱱ ᱵᱷᱤᱰᱤᱭᱳ ᱟᱹᱰᱤ ᱟᱸᱴ ᱵᱷᱟᱭᱨᱟᱞᱚᱜ ᱠᱟᱱᱟ᱾ ᱠᱤᱪᱷᱩ ᱠᱤᱪᱷᱩ ᱥᱮᱴᱤᱝ ᱤᱧ ᱧᱮᱞᱮᱫ ᱠᱟᱱᱟ ᱡᱮ ᱞᱟᱭᱤᱵᱷ ᱨᱮ ᱛᱟᱦᱮᱱᱚᱜ ᱠᱟᱱᱟ, ᱛᱚ ᱚᱱᱟ ᱠᱚ ᱥᱮᱴᱤᱝ ᱪᱮᱠ ᱠᱚᱨᱛᱮ ᱜᱮ ᱛᱮᱦᱮᱧ ᱫᱚᱧ ᱦᱮᱡ ᱟᱠᱟᱱᱟᱹᱧ᱾ ᱟᱨ ᱛᱮᱦᱮᱧ ᱫᱚ ᱪᱷᱩᱴᱤ ᱦᱚᱸ ᱠᱟᱱᱟ ᱛᱚ, ᱟᱨ ᱚᱲᱟᱜ ᱨᱤᱧ ᱫᱩᱲᱩᱵ ᱟᱠᱟᱱᱟ, ᱟᱫᱚᱧ ᱢᱮᱱᱫᱟ ᱪᱮᱫ ᱤᱧ ᱪᱤᱠᱟᱹᱭᱟ, ᱥᱮ ᱫᱟᱬᱟ ᱫᱟᱬᱟ ᱛᱮ ᱱᱟᱥᱮ ᱞᱟᱭᱤᱵᱷ ᱨᱤᱧ ᱦᱮᱡ ᱞᱮᱱ ᱜᱮ ᱟᱨ ᱱᱟᱥᱮ ᱠᱷᱚᱵᱚᱨ ᱠᱚᱧ ᱞᱟᱹᱭ ᱟᱠᱚ ᱞᱟᱹᱜᱤᱫ᱾ ᱟᱨ ᱡᱚᱛᱚᱠᱷᱚᱱ ᱦᱤᱱᱫᱩ ᱠᱚᱣᱟᱜ ᱛᱮᱦᱮᱧ ᱢᱚᱦᱟᱠᱩᱢᱵᱷᱚ ᱪᱟᱞᱟᱜ ᱠᱟᱱᱟ, ᱢᱚᱦᱟᱠᱩᱢᱵᱷᱚ ᱨᱮ ᱵᱟᱰᱟᱭ ᱜᱮᱭᱟ ᱯᱮ ᱟᱹᱰᱤ ᱥᱟᱸᱜᱮ ᱦᱚᱲ ᱠᱚ ᱜᱚᱡ ᱮᱱᱟ᱾ ᱛᱚ ᱱᱚᱜᱼᱚᱭ ᱟᱵᱚ ᱥᱟᱱᱛᱟᱲ ᱠᱚ ᱛᱟᱞᱟᱨᱮ ᱠᱤᱪᱷᱩ ᱠᱤᱪᱷᱩ ᱡᱤᱱᱤᱥ ᱢᱮᱱᱟᱜᱼᱟ ᱡᱮ ᱦᱟᱸᱰᱮ ᱠᱚ ᱜᱚᱡ ᱮᱱᱟ, ᱚᱸᱰᱮ ᱫᱚ ᱟᱞᱚᱯᱮ ᱪᱟᱞᱟᱜᱼᱟ, ᱱᱚᱸᱰᱮ ᱠᱚ ᱜᱚᱡ ᱮᱱᱟ, ᱱᱚᱸᱰᱮ ᱫᱚ ᱟᱞᱚᱯᱮ ᱪᱟᱞᱟᱜᱼᱟ᱾ ᱧᱮᱞ ᱯᱮ, ᱫᱷᱚᱨᱚᱢ ᱨᱮᱫᱚ ᱡᱚᱛᱚ ᱫᱷᱚᱨᱚᱢ ᱨᱮᱜᱮ ᱟᱵᱚ ᱥᱟᱨᱱᱟ ᱫᱷᱚᱨᱚᱢ ᱯᱮ ᱢᱮᱱ, ᱦᱤᱱᱫᱩ ᱫᱷᱚᱨᱚᱢ ᱯᱮ ᱢᱮᱱ, ᱥᱤᱠᱷ ᱫᱷᱚᱨᱚᱢ ᱯᱮ ᱢᱮᱱ, ᱠᱷᱨᱤᱥᱴᱟᱱ ᱫᱷᱚᱨᱚᱢ ᱯᱮ ᱢᱮᱱ, ᱡᱚᱛᱚ ᱫᱷᱚᱨᱚᱢ ᱨᱮᱜᱮ ᱱᱚᱝᱠᱟ ᱠᱚ ᱜᱚᱡᱚᱜᱚᱜ ᱜᱮᱭᱟ᱾ ᱦᱮᱸ, ᱛᱮᱦᱮᱧ ᱢᱩᱥᱞᱟᱹ ᱠᱚᱣᱟᱜ ᱫᱷᱚᱨᱚᱢ ᱡᱟᱦᱟᱸ ᱫᱚᱠᱚ ᱪᱟᱞᱟᱜ ᱠᱟᱱᱟ ᱠᱚ ᱢᱚᱠᱠᱟ ᱢᱚᱫᱤᱱᱟ ᱠᱚ ᱪᱟᱞᱟᱜ ᱠᱟᱱᱟ ᱠᱚ, ᱦᱚᱡᱚᱜ ᱠᱚ ᱪᱟᱞᱟᱜ ᱠᱟᱱᱟ, ᱛᱚ ᱚᱱᱟ ᱦᱚᱡᱚᱜ ᱪᱟᱞᱟᱣ ᱠᱟᱛᱮ ᱚᱸᱰᱮ ᱦᱚᱸ ᱟᱹᱰᱤ ᱟᱸᱴ ᱠᱚ ᱜᱚᱡᱚᱜᱚᱜ ᱠᱟᱱᱟ᱾ ᱯᱨᱚᱛᱮᱠ ᱵᱚᱪᱷᱚᱨ ᱜᱮᱠᱚ ᱜᱚᱡᱚᱜ ᱠᱟᱱᱟ, ᱜᱚᱨᱚᱢ ᱵᱟᱠᱚ ᱥᱟᱦᱟᱣ ᱫᱟᱲᱮᱭᱟᱜ ᱠᱟᱱᱟ, ᱞᱚᱞᱚ ᱥᱤᱛᱩᱝ ᱵᱟᱠᱚ ᱥᱟᱦᱟᱣ ᱫᱟᱲᱮᱭᱟᱜ ᱠᱟᱱᱟ᱾ ᱱᱚᱜᱼᱚᱭ ᱢᱚᱦᱟᱠᱩᱢᱵᱷᱚ ᱨᱮ ᱩᱱᱟᱹᱜ ᱥᱟᱸᱜᱮ ᱦᱤᱱᱫᱩ ᱠᱚ ᱜᱚᱡ ᱮᱱᱟ᱾ ᱛᱚ ᱠᱷᱨᱤᱥᱴᱟᱱ ᱠᱚᱦᱚᱸ ᱵᱚᱱ ᱟᱸᱡᱚᱢ ᱠᱟᱜ ᱜᱮᱭᱟ ᱯᱮᱯᱟᱨ ᱠᱚᱨᱮ ᱡᱮ ᱨᱮᱸᱜᱮᱡ ᱛᱮᱠᱚ ᱜᱚᱡ ᱮᱱᱟ, ᱡᱮ ᱡᱤᱥᱩ ᱢᱟᱹᱥᱤ ᱧᱟᱢ ᱠᱚᱣᱟ ᱦᱟᱸᱜ, ᱚᱱᱟᱛᱮ ᱨᱮᱸᱜᱮᱡ ᱛᱮᱠᱚ ᱜᱚᱡ ᱮᱱᱟ, ᱡᱮ ᱟᱯᱮ ᱟᱞᱚᱯᱮ ᱡᱚᱢᱟ, ᱵᱟᱭ ᱡᱚᱢ ᱦᱚᱪᱚ ᱞᱮᱫ ᱠᱚᱣᱟ ᱩᱱᱤ ᱯᱷᱟᱫᱟᱨ ᱟᱭᱢᱟ ᱫᱤᱱ᱾ ᱚᱱᱟ ᱵᱤᱫᱮᱥ ᱨᱮᱭᱟᱜ ᱢᱤᱫᱴᱮᱱ ᱜᱷᱚᱴᱚᱱᱟ ᱠᱟᱱᱟ, ᱵᱟᱰᱟᱭ ᱜᱮᱭᱟ ᱯᱮ᱾ ᱛᱚ ᱟᱨ ᱨᱮᱸᱜᱮᱡ ᱛᱮᱠᱚ ᱜᱚᱡ ᱮᱱᱟ ᱢᱩᱪᱟᱹᱫ ᱨᱮ᱾ ᱛᱚ ᱱᱚᱜᱼᱚᱭ ᱛᱚ ᱩᱱᱠᱩ ᱠᱷᱨᱤᱥᱴᱟᱱ ᱥᱮ ᱩᱱᱠᱩ ᱢᱩᱥᱞᱟᱹ ᱥᱮ ᱩᱱᱠᱩ ᱦᱤᱱᱫᱩ ᱫᱚ ᱵᱟᱠᱚ ᱢᱮᱱᱫᱟ ᱡᱮ ᱟᱞᱮ ᱨᱮᱱ, ᱟᱞᱮ ᱞᱮ ᱜᱚᱡ ᱮᱱᱟ, ᱟᱞᱮ ᱱᱤᱭᱟᱹ ᱫᱷᱚᱨᱚᱢ ᱵᱟᱹᱜᱤ ᱠᱟᱛᱮ ᱞᱮ ᱪᱟᱞᱟᱜᱼᱟ, ᱵᱟᱞᱮ ᱛᱟᱦᱮᱱᱟ ᱱᱤᱭᱟᱹ ᱫᱷᱚᱨᱚᱢ ᱨᱮ᱾ ᱦᱮᱸ, ᱛᱚ ᱱᱚᱝᱠᱟ ᱫᱚ ᱵᱟᱠᱚ ᱢᱮᱱᱫᱟ, ᱱᱚᱝᱠᱟ ᱫᱚ ᱦᱤᱱᱫᱩ ᱦᱚᱸ ᱵᱟᱠᱚ ᱢᱮᱱᱫᱟ ᱡᱮ ᱟᱞᱮ ᱦᱤᱱᱫᱩ ᱢᱚᱦᱟᱠᱩᱢᱵᱷᱚ ᱨᱮ ᱟᱞᱮ ᱨᱮᱱ ᱦᱚᱲ ᱠᱚ ᱜᱚᱡ ᱮᱱᱟ, ᱦᱮᱸ, ᱤᱧ ᱨᱮᱱ ᱦᱚᱲ ᱠᱚ ᱜᱚᱡ ᱮᱱᱟ, ᱱᱤᱭᱟᱹ ᱫᱷᱚᱨᱚᱢ, ᱦᱤᱱᱫᱩ ᱫᱷᱚᱨᱚᱢ ᱨᱮ ᱵᱟᱹᱧ ᱛᱟᱦᱮᱱᱟ᱾ ᱢᱩᱥᱞᱟᱹ ᱦᱚᱸ ᱵᱟᱠᱚ ᱢᱮᱱᱫᱟ ᱡᱮ ᱦᱚᱡᱽ ᱨᱮ ᱪᱟᱞᱟᱣ ᱠᱟᱛᱮ ᱤᱧ ᱜᱚᱡ ᱮᱱᱟᱭ, ᱤᱧ ᱵᱟᱵᱟᱭ ᱜᱚᱡ ᱮᱱᱟ, ᱤᱧ ᱫᱟᱫᱟᱭ ᱜᱚᱡ ᱮᱱᱟ, ᱥᱮ ᱟᱞᱮ ᱨᱮᱱ ᱠᱚ ᱜᱚᱡ ᱮᱱᱟ, ᱵᱟᱞᱮ ᱪᱟᱞᱟᱜᱼᱟ ᱟᱞᱮ ᱫᱚ᱾ ᱛᱚ ᱱᱚᱜᱼᱚ ᱱᱚᱝᱠᱟᱱᱟᱜ ᱟᱨᱠᱤ᱾ ᱛᱮ ᱥᱮ ᱠᱷᱨᱤᱥᱴᱟᱱ ᱠᱚᱦᱚᱸ ᱵᱟᱠᱚ ᱢᱮᱱᱫᱟ ᱡᱮ ᱵᱟᱝ, ᱟᱞᱮ ᱨᱮᱱ ᱠᱚ ᱜᱚᱡ ᱮᱱᱟ ᱟᱨ ᱚᱱᱟ ᱫᱷᱚᱨᱚᱢ ᱵᱟᱹᱜᱤ ᱠᱟᱛᱮ ᱟᱞᱮ ᱫᱚ ᱮᱴᱟᱜ ᱫᱷᱚᱨᱚᱢ ᱨᱮᱞᱮ ᱪᱟᱞᱟᱜᱼᱟ, ᱱᱚᱝᱠᱟ ᱦᱚᱸ ᱵᱟᱠᱚ ᱢᱮᱱᱫᱟ᱾ ᱠᱤᱱᱛᱩ ᱟᱵᱚ ᱱᱚᱜᱼᱚᱭ ᱟᱵᱚᱨᱮᱱ ᱦᱚᱲ, ᱥᱟᱱᱛᱟᱲ ᱦᱚᱲ ᱠᱷᱟᱥ ᱠᱟᱨᱛᱮ ᱧᱮᱞ ᱞᱮᱠᱷᱟᱡ ᱡᱮ ᱵᱟᱝ ᱜᱚᱡᱚᱜ ᱠᱟᱱᱟᱞᱮ ᱟᱞᱮ ᱫᱚ, ᱨᱩᱣᱟᱹ ᱦᱟᱹᱥᱩ ᱛᱮᱞᱮ ᱜᱚᱡᱚᱜ ᱠᱟᱱᱟ, ᱰᱟᱠᱛᱟᱨ ᱴᱷᱮᱱ ᱵᱟᱭ ᱪᱟᱞᱟᱜᱼᱟ, ᱢᱮᱰᱤᱠᱮᱞ ᱵᱮᱵᱚᱥᱛᱷᱟ ᱵᱟᱭ ᱵᱟᱰᱟᱭᱟ᱾ ᱟᱨ ᱡᱚᱛᱚ ᱠᱷᱚᱡ ᱞᱟᱹᱴᱩ ᱠᱟᱛᱷᱟ ᱡᱮ ᱟᱵᱚ ᱥᱟᱱᱛᱟᱲ ᱠᱚᱫᱚ ᱱᱚᱜᱼᱚᱭ ᱨᱩᱣᱟᱹ ᱦᱟᱹᱥᱩ ᱨᱮᱭᱟᱜ, ᱨᱩᱣᱟᱹ ᱦᱟᱹᱥᱩ ᱡᱮ ᱢᱮᱱᱟᱜ, ᱟᱭᱢᱟ ᱞᱮᱠᱟᱱᱟᱜ ᱨᱩᱣᱟᱹ ᱦᱟᱹᱥᱩ, ᱱᱚᱣᱟ ᱠᱚ ᱪᱮᱛᱟᱱ ᱨᱮ ᱵᱟᱰᱟᱭ ᱜᱮ ᱵᱟᱹᱱᱩᱜ ᱛᱟᱠᱚᱣᱟ ᱡᱮ ᱱᱚᱣᱟ ᱫᱚ ᱪᱮᱫ ᱞᱮᱠᱟᱱᱟᱜ ᱨᱩᱣᱟᱹ ᱠᱟᱱᱟ, ᱦᱟᱱᱟ ᱫᱚ ᱪᱮᱫ ᱞᱮᱠᱟᱱᱟᱜ ᱨᱩᱣᱟᱹ ᱠᱟᱱᱟ᱾ ᱵᱚᱛᱚᱨᱚᱜᱼᱟ᱾ ᱵᱟᱝ ᱠᱟᱱᱟ᱾ ᱛᱚ, ᱦᱚᱸᱜᱼᱚ ᱠᱚ ᱵᱟᱝ ᱛᱟᱦᱮᱱ ᱠᱟᱱ ᱛᱮ ᱟᱵᱚᱨᱮᱱ ᱦᱚᱲ ᱫᱚ ᱰᱷᱮᱨ ᱠᱚ ᱜᱩᱡᱩᱜᱚᱜ ᱠᱟᱱᱟ᱾ ᱟᱨ ᱵᱟᱝ ᱵᱟᱰᱟᱭ ᱠᱷᱟᱹᱛᱤᱨ ᱛᱮᱜᱮ ᱟᱨ ᱮᱴᱟᱜ ᱫᱷᱚᱨᱚᱢ ᱥᱮᱫ ᱵᱚᱱ ᱯᱟᱭᱲᱮ ᱪᱟᱞᱟᱜ ᱠᱟᱱᱟ᱾ ᱛᱚ, ᱤᱧ ᱫᱚ ᱱᱚᱣᱟ ᱜᱮ ᱢᱮᱱᱤᱧ ᱢᱮᱱᱟ ᱡᱮ ᱟᱞᱚ ᱚᱱᱠᱟ ᱫᱚ, ᱜᱚᱡ ᱫᱚ ᱡᱚᱛᱚ ᱫᱷᱚᱨᱚᱢ ᱨᱮᱱ ᱦᱚᱲ ᱜᱮᱠᱚ ᱜᱚᱡᱚᱜᱚᱜᱼᱟ᱾ ᱜᱚᱡ ᱫᱚ ᱡᱚᱛᱚ ᱫᱷᱚᱨᱚᱢ ᱨᱮᱱ ᱦᱚᱲ ᱜᱮᱠᱚ ᱜᱚᱡᱚᱜᱚᱜᱼᱟ, ᱵᱟᱧᱪᱟᱣ ᱫᱚ ᱚᱠᱚᱭ ᱦᱚᱸ ᱵᱟᱠᱚ ᱛᱟᱦᱮᱱᱟ᱾ ᱟᱨ ᱨᱩᱣᱟᱹ ᱦᱟᱹᱥᱩ ᱨᱮᱫᱚ ᱧᱟᱢ ᱛᱮᱜᱮ ᱛᱟᱦᱮᱱᱟ᱾ ᱪᱟᱸᱫᱳ ᱵᱚᱸᱜᱟᱣᱟᱜ ᱢᱤᱫᱴᱮᱱ, ᱚᱱᱟ ᱦᱚᱸ ᱢᱤᱫᱴᱮᱱ ᱤᱛᱟᱹ ᱞᱮᱠᱟᱱᱟᱜ ᱟᱯᱷᱚᱨ ᱠᱟᱜᱼᱟᱭ᱾ ᱛᱚ ᱚᱱᱠᱟ ᱞᱮᱠᱟᱛᱮ ᱚᱱᱟ ᱦᱚᱸᱭ ᱟᱯᱷᱚᱨ ᱠᱟᱜᱼᱟ, ᱟᱨ ᱚᱱᱟ ᱦᱚᱸ ᱦᱚᱲ ᱫᱚᱵᱚᱱ ᱜᱚᱡᱚᱜᱚᱜ ᱜᱮᱭᱟ᱾ ᱛᱮᱦᱮᱧ ᱵᱟᱝᱞᱟ ᱫᱤᱥᱚᱢ ᱨᱮᱱ ᱡᱟᱦᱟᱸ ᱜᱷᱚᱴᱚᱱᱟ ᱠᱚ ᱜᱷᱚᱴᱟᱜ ᱠᱟᱱ, ᱱᱚᱰᱮᱧ ᱞᱟᱹᱭ ᱟᱯᱮ ᱠᱟᱱᱟ ᱢᱤᱫᱴᱮᱱ᱾ ᱟᱪᱪᱷᱟ, ᱟᱫᱚ ᱪᱮᱫ ᱮᱢ ᱢᱮᱱᱟ, ᱢᱟᱱᱮ ᱟᱵᱚ ᱠᱚᱨᱮᱱ ᱦᱚᱲ ᱵᱩᱡᱷᱟᱹᱣ ᱠᱟᱛᱮ ᱦᱚᱸ ᱵᱟᱝ ᱵᱩᱡᱷᱟᱹᱣ ᱠᱚ ᱞᱮᱠᱟ, ᱟᱨ ᱵᱟᱝ ᱵᱩᱡᱷᱟᱹᱣ ᱠᱚ ᱞᱮᱠᱟ ᱦᱚᱸ ᱠᱟᱨᱚᱱ ᱛᱮᱜᱮ ᱟᱵᱚ ᱫᱚ ᱢᱮᱛᱟ ᱵᱚᱱᱟ ᱠᱚ, ᱢᱟᱱᱮ ᱮᱠᱫᱚᱢ ᱱᱤᱪᱮ ᱠᱟᱹᱴᱤᱡ ᱡᱟᱹᱛ᱾ ᱮᱠᱪᱩᱭᱮᱞᱤ ᱦᱚᱸᱜᱼᱚ ᱱᱚᱣᱟ ᱠᱚ ᱠᱟᱨᱚᱱ ᱛᱮᱜᱮ ᱠᱚ, ᱟᱵᱚ ᱴᱷᱮᱱ ᱠᱤᱪᱷᱩ ᱠᱤᱪᱷᱩ ᱵᱚᱠᱟ ᱵᱚᱠᱟ ᱠᱟᱛᱷᱟ ᱢᱮᱱᱟᱜᱼᱟ, ᱵᱚᱠᱟ ᱵᱚᱠᱟ ᱵᱮᱵᱚᱦᱟᱨ ᱢᱮᱱᱟᱜᱼᱟ, ᱡᱟᱦᱟᱸ ᱫᱚ ᱚᱱᱟ ᱠᱚ ᱵᱮᱵᱚᱦᱟᱨ ᱛᱮᱜᱮ ᱟᱵᱚ ᱵᱚᱱ ᱧᱮᱞ ᱴᱷᱤᱠᱚᱜᱼᱟ ᱡᱮ ᱟᱵᱚ ᱫᱚᱵᱚᱱ ᱵᱚᱠᱟ ᱜᱮᱭᱟ᱾ ᱟᱨ ᱚᱱᱟ ᱠᱷᱟᱹᱛᱤᱨ ᱛᱮᱜᱮ ᱟᱵᱚ ᱠᱟᱹᱴᱤᱡ ᱡᱟᱹᱛ ᱵᱚᱱ ᱢᱮᱛᱟ ᱠᱚ ᱠᱟᱱᱟ᱾ ᱟᱵᱚ ᱫᱚ ᱠᱟᱹᱴᱤᱡ ᱡᱟᱹᱛ ᱫᱚᱵᱚᱱ ᱵᱟᱝ ᱠᱟᱱᱟ, ᱟᱹᱰᱤ ᱞᱟᱹᱴᱩ ᱢᱟᱨᱟᱝ ᱡᱟᱹᱛ ᱠᱟᱱ ᱜᱮᱭᱟ ᱟᱵᱚ ᱫᱚ᱾ ᱦᱮᱸ, ᱟᱫᱚ ᱪᱮᱫ ᱮᱢ ᱢᱮᱱᱟ, ᱛᱮᱦᱮᱧ ᱡᱤᱭᱳ ᱢᱟ ᱟᱹᱰᱤ ᱢᱚᱡᱽ ᱪᱟᱞᱟᱜ ᱠᱟᱱᱟ, ᱮᱭᱟᱨᱴᱮᱞ ᱢᱟ ᱟᱹᱰᱤ ᱵᱟᱹᱲᱤᱡ ᱪᱟᱞᱟᱜ ᱠᱟᱱᱟ, ᱢᱚᱡᱽ ᱵᱟᱝ ᱪᱟᱞᱟᱜ ᱠᱟᱱᱟ᱾ ᱢᱩᱨᱢᱩ ᱵᱤᱫᱷᱟᱱ᱾ आदिवासी समाज के लिए पंचायत से प्रदेश तक आवाज उठाने वाले। Rising Adivasi Star of India. ᱛᱚ ᱱᱩᱭ ᱯᱮ ᱧᱮᱞ ᱫᱟᱲᱮ ᱠᱟᱱᱟ ᱱᱚᱰᱮ, ᱱᱩᱭ ᱛᱟᱞᱟᱨᱮ ᱢᱮᱱᱟᱭ, ᱱᱩᱭ ᱚᱱᱤᱢᱮᱥ ᱠᱩᱡᱩᱨ ᱠᱟᱱᱟᱭ᱾ ᱱᱩᱭ ᱫᱚ ᱮᱛᱷᱞᱮᱴᱤᱠᱥ ᱥᱯᱨᱤᱱᱴ, ᱮᱛᱷᱞᱮᱴᱤᱠᱥ ᱠᱟᱱᱟᱭ, ᱢᱟᱱᱮ ᱫᱟᱹᱲ, ᱱᱚᱣᱟ ᱥᱯᱳᱨᱴᱥ ᱨᱮ᱾ ᱢᱮᱱᱠᱷᱟᱱ ᱱᱚᱜᱼᱚᱭ ᱫᱟᱲᱮᱭᱟᱜ ᱠᱟᱛᱮ ᱨᱮᱦᱚᱸ, ᱫᱟᱲᱮᱭᱟᱜ ᱠᱟᱛᱮ ᱨᱮᱦᱚᱸ ᱞᱚᱠᱥ ᱴᱷᱤᱠ ᱡᱟᱭᱜᱟ ᱨᱮ ᱵᱟᱹᱱᱩᱜᱼᱟ᱾ ᱟᱵᱚ ᱠᱚᱨᱮᱱ ᱥᱯᱳᱨᱴᱥ ᱨᱮ ᱯᱷᱩᱴᱵᱚᱞ ᱜᱟᱛᱮᱜ ᱨᱮᱢ ᱧᱮᱞ ᱠᱮᱭᱟ, ᱟᱵᱚ ᱠᱚᱨᱮᱱ ᱥᱟᱱᱛᱟᱲ ᱠᱚᱲᱟ ᱜᱤᱫᱽᱨᱟᱹ ᱠᱚ ᱥᱮ ᱠᱩᱲᱤ ᱜᱤᱫᱽᱨᱟᱹ ᱠᱚᱦᱚᱸ ᱯᱷᱩᱴᱵᱚᱞ ᱜᱟᱛᱮ ᱨᱮ ᱠᱤᱱ ᱪᱟᱞᱟᱜ ᱠᱟᱱᱟ ᱠᱟᱹᱢᱤ᱾ ᱮ ᱵᱚᱭᱦᱟ, ᱟᱵᱮᱱ ᱫᱚ ᱚᱠᱟ ᱨᱮᱱᱟᱜ? ᱦᱮᱸ? ᱠᱟᱱ ᱛᱟᱵᱚᱱᱟ ᱟᱵᱚᱨᱮᱱ᱾ ᱦᱮᱸ, ᱛᱚ ᱡᱟᱭᱦᱳᱠ, ᱛᱚ ᱥᱯᱳᱨᱴᱥ ᱨᱮ ᱱᱚᱜᱼᱚᱭ ᱤᱧ ᱢᱮᱱᱮᱫ ᱠᱟᱱ ᱛᱟᱦᱮᱱᱟ ᱡᱮ ᱯᱷᱩᱴᱵᱚᱞ ᱨᱮ ᱡᱟᱦᱟᱸᱭ ᱠᱚᱲᱟ ᱜᱤᱫᱽᱨᱟᱹ ᱠᱚᱠᱚ ᱜᱟᱛᱮᱜ ᱠᱟᱱ ᱛᱟᱵᱚᱱᱟ, ᱩᱱᱠᱩ ᱠᱚᱣᱟᱜ ᱞᱚᱠᱥ ᱚᱱᱠᱟ ᱵᱟᱝ ᱛᱟᱦᱮᱱ ᱠᱟᱱᱟ ᱡᱮ ᱢᱤᱫᱴᱮᱱ ᱞᱟᱹᱴᱩ ᱯᱞᱟᱴᱯᱷᱚᱨᱢ ᱨᱮ ᱥᱮᱱ ᱠᱟᱛᱮ ᱤᱧ ᱜᱟᱛᱮᱜ ᱟᱹᱧ᱾ ᱟᱨ ᱥᱩᱢᱩᱝ ᱱᱚᱸᱰᱮ ᱜᱮ ᱛᱟᱦᱮᱱ ᱠᱟᱱ ᱛᱟᱠᱚᱣᱟ, ᱟᱛᱳ ᱥᱩᱢᱩᱝ ᱜᱮ, ᱦᱟᱱᱟᱴᱟᱜ ᱠᱞᱟᱵᱽ ᱠᱷᱚᱱ ᱤᱧ ᱜᱟᱛᱮᱜᱼᱟ, ᱱᱚᱣᱟᱴᱟᱜ ᱠᱞᱟᱵᱽ ᱠᱷᱚᱱ ᱤᱧ ᱜᱟᱛᱮᱜᱼᱟ᱾ ᱟᱨ ᱜᱟᱛᱮ ᱢᱩᱪᱟᱹᱫ ᱨᱮ ᱡᱚᱛᱚ ᱠᱷᱚᱱ ᱟᱹᱰᱤ ᱵᱮᱰ ᱦᱮᱵᱤᱴ, ᱡᱚᱛᱚ ᱠᱷᱚᱱ ᱟᱹᱰᱤ ᱵᱟᱹᱲᱤᱡ, ᱚᱱᱟ ᱫᱚ ᱦᱩᱭᱩᱜ ᱠᱟᱱᱟ ᱯᱟᱹᱣᱨᱟᱹ ᱧᱩ᱾ ᱢᱟᱱᱮ ᱡᱤᱛᱟᱹᱣ ᱮᱱ ᱨᱮᱦᱚᱸᱭ ᱜᱟᱛᱮ ᱢᱩᱪᱟᱹᱫ ᱨᱮ ᱦᱟᱺᱰᱤ ᱯᱟᱹᱣᱨᱟᱹᱭ ᱧᱩᱭᱟ, ᱯᱟᱨᱴᱤᱭ ᱢᱟᱱᱟᱣᱟ, ᱟᱨ ᱦᱟᱨᱟᱜ ᱨᱮᱦᱚᱸᱭ, ᱢᱟᱱᱮ ᱦᱟᱭᱟᱨ ᱟᱹᱜᱩ ᱠᱟᱫᱮ, ᱢᱚᱡᱽ ᱯᱞᱮᱭᱟᱨ ᱠᱟᱱᱟᱭ, ᱧᱩ ᱡᱚᱢ ᱦᱚᱪᱚᱭᱮ ᱦᱩᱭᱩᱜᱼᱟ, ᱧᱩ ᱡᱚᱢ ᱦᱚᱪᱚᱭᱮ ᱦᱩᱭᱩᱜᱼᱟ, ᱵᱮᱥ ᱵᱮᱥᱟᱜ ᱢᱟ ᱵᱟᱝ, ᱫᱟᱦᱮ ᱢᱟ ᱵᱟᱝ, ᱛᱟᱵᱮᱱ ᱢᱟ ᱵᱟᱝ, ᱦᱮᱸ, ᱡᱤᱞ ᱦᱟᱹᱠᱩ, ᱰᱤᱝᱜᱽᱨᱟᱹ ᱞᱮᱠᱟᱱ ᱚᱵᱚᱥᱛᱷᱟ ᱨᱮ ᱪᱟᱞᱟᱜᱼᱟ, ᱮᱠᱫᱚᱢ ᱰᱤᱝᱜᱽᱨᱟᱹ ᱞᱮᱠᱟᱱ ᱚᱵᱚᱥᱛᱷᱟ ᱨᱮ᱾ ᱟᱨ ᱚᱱᱠᱟ ᱜᱮ ᱥᱤᱪᱩᱭᱮᱥᱚᱱ ᱦᱩᱭᱩᱜ ᱠᱟᱱ ᱛᱟᱠᱚᱣᱟ ᱟᱵᱚᱨᱮᱱ ᱦᱚᱲ ᱥᱟᱱᱛᱟᱲ ᱠᱚᱣᱟᱜ᱾ ᱛᱚ ᱱᱚᱝᱠᱟ ᱜᱮ ᱢᱤᱫᱴᱮᱡ ᱤᱭᱟᱹ ᱛᱟᱦᱮᱱ ᱠᱟᱱ ᱛᱟᱠᱚᱣᱟ᱾ ᱟᱨ ᱠᱷᱚᱵᱚᱨ ᱨᱮᱫᱚ ᱛᱮᱦᱮᱧ ᱢᱤᱫᱴᱮᱱ ᱰᱮᱞᱤ ᱦᱟᱱᱴ ᱤᱧ ᱠᱷᱩᱞᱟᱹᱣ ᱠᱟᱜᱼᱟ ᱱᱟᱦᱟᱜ, ᱟᱫᱚ ᱚᱸᱰᱮ ᱠᱤᱰᱱᱤ ᱫᱟᱛᱟ ᱱᱟ ᱢᱤᱞᱟᱭ᱾ ᱢᱤᱫᱴᱮᱱ ᱟᱹᱰᱤ ᱱᱟᱯᱟᱭ ᱢᱤᱫᱴᱮᱱ ᱠᱷᱚᱵᱚᱨ ᱠᱟᱱᱟ, ᱡᱟᱦᱟᱸ ᱱᱚᱣᱟ ᱠᱷᱚᱵᱚᱨ ᱦᱟᱸᱜ ᱱᱚᱰᱮ ᱠᱷᱚᱱ ᱤᱧ ᱩᱫᱩᱜ ᱮᱫ ᱠᱟᱱᱟ ᱦᱟᱸᱜ ᱢᱤᱫᱴᱮᱱ᱾ ᱛᱚ ᱢᱤᱫᱴᱮᱡ ᱦᱚᱲ ᱟᱹᱰᱤ ᱠᱤᱥᱟᱹᱬ ᱦᱚᱲ ᱠᱟᱱᱟᱭ, ᱟᱫᱚ ᱩᱱᱤᱭᱟᱜ ᱫᱚ ᱠᱤᱰᱱᱤ ᱵᱟᱹᱲᱤᱡ ᱮᱱ ᱛᱟᱭᱟ᱾ ᱠᱤᱰᱱᱤ ᱵᱟᱹᱲᱤᱡ ᱮᱱ ᱛᱟᱭ ᱠᱷᱟᱹᱛᱤᱨ ᱛᱮ ᱟᱫᱚ ᱪᱮᱫ ᱥᱩᱠᱨᱤᱭᱟᱜ ᱠᱤᱰᱱᱤ ᱞᱟᱜᱟᱣ ᱠᱟᱜᱼᱟ, ᱥᱩᱠᱨᱤᱭᱟᱜ ᱠᱤᱰᱱᱤ ᱞᱟᱜᱟᱣ ᱠᱟᱜᱼᱟ᱾ ᱱᱚᱣᱟ ᱜᱷᱚᱴᱚᱱᱟ ᱫᱚ ᱚᱠᱟ ᱨᱮᱭᱟᱜ ᱠᱟᱱᱟ ᱦᱟᱸᱜ ᱤᱧ ᱞᱟᱹᱭ ᱵᱟᱰᱟᱭ ᱦᱚᱪᱚᱭᱮᱫ ᱯᱮ ᱛᱟᱵᱚᱱᱟᱹᱧ᱾ ᱡᱮ ᱛᱟᱦᱚᱞᱮ ᱛᱮᱦᱮᱧ ᱟᱵᱚ ᱥᱩᱠᱨᱤ ᱵᱚᱱ ᱡᱚᱢᱮᱫ ᱠᱚᱣᱟ, ᱥᱩᱠᱨᱤᱭᱟᱜ ᱡᱚᱢ ᱤᱭᱟᱹ ᱟᱹᱰᱤ ᱟᱸᱴ ᱠᱟᱹᱢᱤ ᱨᱮ ᱞᱟᱜᱟᱜ ᱠᱟᱱᱟ᱾ ᱢᱟᱱᱮ 66 ᱵᱚᱪᱷᱚᱨ ᱨᱮᱱ ᱢᱤᱫᱴᱮᱱ ᱮᱱᱰᱨᱩᱡᱽ, ᱢᱟᱱᱮ ᱰᱟᱠᱛᱟᱨᱟᱜ ᱧᱩᱛᱩᱢ ᱛᱟᱭ ᱮᱱᱰᱨᱩᱡᱽ, ᱩᱱᱤ ᱢᱤᱫᱴᱮᱱ ᱦᱚᱲᱟᱜ ᱤᱭᱟᱹ ᱨᱮ 2 ᱵᱚᱪᱷᱚᱨ ᱠᱷᱚᱡ ᱩᱱᱤᱭᱟᱜ ᱠᱤᱰᱱᱤ ᱨᱮᱭᱟᱜ ᱥᱚᱢᱚᱥᱥᱟ ᱛᱟᱦᱮᱸ ᱠᱟᱱᱟ᱾ ᱟᱨ ᱟᱭᱢᱟ ᱫᱤᱱ ᱚᱯᱮᱠᱠᱷᱟ ᱛᱟᱭᱚᱢ ᱠᱤᱰᱱᱤ ᱟᱨ ᱵᱟᱝ ᱧᱟᱢᱚᱜ ᱠᱟᱱᱛᱮ ᱩᱱᱤ ᱠᱚᱲᱟᱢ ᱨᱮᱭᱟᱜ ᱨᱳᱜᱽ ᱦᱚᱸ ᱦᱮᱡ ᱟᱫᱮᱭᱟ, ᱟᱨᱦᱚᱸ ᱮᱢᱟᱱ ᱛᱮᱭᱟᱜ ᱨᱳᱜᱽ ᱦᱚᱸ ᱦᱮᱡ ᱟᱫᱮᱭᱟ᱾ ᱢᱩᱪᱟᱹᱫ ᱨᱮ ᱩᱱᱤ ᱠᱚ ᱧᱮᱞ ᱠᱮᱫᱟ ᱡᱮ ᱠᱤᱰᱱᱤ ᱵᱚᱫᱚᱞᱟᱭ ᱠᱷᱟᱱ ᱱᱩᱭ ᱟᱹᱰᱤ ᱥᱩᱥᱛᱷᱚ ᱨᱩᱣᱟᱹᱲᱚᱜᱼᱟ᱾ ᱟᱫᱚ ᱩᱱᱤ ᱮᱱᱰᱨᱩᱡᱽ ᱢᱤᱫᱴᱮᱱ ᱰᱟᱠᱛᱟᱨ ᱠᱟᱱᱟᱭ, ᱟᱹᱰᱤ ᱞᱟᱹᱴᱩ ᱰᱟᱠᱛᱟᱨ ᱠᱟᱱᱟᱭ᱾ ᱟᱫᱚ ᱩᱱᱤ ᱮᱱᱰᱨᱩᱡᱽ ᱰᱟᱠᱛᱟᱨ ᱟᱭᱟᱜ ᱴᱤᱢ ᱱᱤᱭᱮᱛᱮ ᱩᱱᱤ ᱚᱱᱟ ᱥᱩᱠᱨᱤ ᱠᱚ ᱜᱚᱡ ᱧᱟᱢ ᱠᱮᱫᱮᱭᱟ ᱟᱨ ᱥᱩᱠᱨᱤᱭᱟᱜ ᱠᱤᱰᱱᱤ ᱩᱱᱤ ᱠᱚ ᱞᱟᱜᱟᱣ ᱟᱫᱮᱭᱟ᱾ ᱟᱪᱪᱷᱟ, ᱩᱱᱤᱭᱟᱜ ᱟᱭᱢᱟ ᱰᱷᱮᱨ ᱨᱩᱣᱟᱹ ᱦᱚᱸ ᱛᱟᱦᱮᱸ ᱠᱟᱱᱟ ᱥᱚᱸᱜᱮ ᱛᱮ᱾ ᱟᱨ ᱱᱤᱭᱟᱹ ᱞᱟᱦᱟᱨᱮ ᱟᱢᱮᱨᱤᱠᱟ ᱨᱮᱱ ᱢᱤᱫᱴᱮᱱ ᱦᱚᱲᱮ ᱛᱟᱦᱮᱸ, ᱢᱤᱫᱴᱮᱱ ᱟᱢᱮᱨᱤᱠᱟᱱ ᱮ ᱛᱟᱦᱮᱸ ᱠᱟᱱᱟ᱾ ᱛᱚ ᱩᱱᱤᱭᱟᱜ ᱦᱚᱲᱢᱚ ᱨᱮ ᱯᱨᱚᱛᱷᱚᱢ ᱱᱚᱣᱟ ᱥᱩᱠᱨᱤᱭᱟᱜ ᱠᱤᱰᱱᱤ ᱠᱚ ᱞᱟᱜᱟᱣ ᱞᱮᱫᱟ᱾ ᱯᱨᱚᱛᱷᱚᱢ ᱴᱨᱟᱭᱮᱞ ᱩᱱᱤ ᱪᱮᱛᱟᱱ ᱨᱮ ᱪᱟᱞᱟᱣ ᱞᱮᱱᱟ ᱟᱢᱮᱨᱤᱠᱟ ᱨᱮ, ᱴᱷᱤᱠ ᱦᱟᱸᱜ ᱵᱟᱹᱧ ᱫᱤᱥᱟᱹᱭᱮᱫ ᱠᱟᱱᱟ᱾ ᱟᱨ ᱟᱭᱢᱟ ᱫᱤᱱ ᱞᱟᱦᱟ ᱨᱮᱭᱟᱜ ᱠᱟᱛᱷᱟ ᱫᱚ ᱵᱟᱝ ᱠᱟᱱᱟ, ᱱᱚᱜᱼᱚᱭ 2023 ᱠᱚᱨᱮᱭᱟᱜ ᱠᱟᱛᱷᱟ ᱠᱟᱱ ᱜᱮᱭᱟ ᱱᱤᱭᱟᱹ ᱦᱚᱸ᱾ ᱛᱚ ᱩᱱ ᱚᱠᱛᱮ ᱠᱚᱨᱮ ᱜᱮ ᱯᱨᱚᱛᱷᱚᱢ ᱛᱚ ᱠᱤᱰᱱᱤ, ᱥᱩᱠᱨᱤᱭᱟᱜ ᱠᱤᱰᱱᱤ ᱦᱚᱲᱟᱜ ᱠᱤᱰᱱᱤ ᱨᱮᱠᱚ ᱞᱟᱜᱟᱣ ᱮᱫᱟ᱾ ᱛᱟᱦᱚᱞᱮ ᱛᱤᱦᱤᱧ ᱜᱟᱯᱟ ᱱᱚᱣᱟ ᱵᱚᱱ ᱢᱮᱱ ᱫᱟᱲᱮᱭᱟᱜᱼᱟ ᱡᱮ ᱟᱹᱰᱤ ᱟᱸᱴ ᱥᱚᱢᱚᱥᱥᱟ ᱫᱚ ᱯᱟᱥᱮᱡ ᱥᱚᱢᱟᱫᱷᱟᱱ ᱦᱮᱡ ᱟᱠᱟᱱᱟ ᱠᱤᱰᱱᱤ ᱤᱫᱤ ᱠᱟᱛᱮ ᱫᱚ, ᱡᱮ ᱠᱤᱰᱱᱤ ᱵᱟᱹᱲᱤᱡ ᱞᱮᱱᱠᱷᱟᱡ, ᱠᱤᱰᱱᱤ ᱯᱷᱮᱞ ᱞᱮᱱᱠᱷᱟᱡ, ᱵᱟᱭ ᱠᱟᱹᱢᱤ ᱠᱷᱟᱡ, ᱛᱟᱦᱚᱞᱮ ᱥᱩᱠᱨᱤᱭᱟᱜ ᱠᱤᱰᱱᱤ ᱵᱚᱱ ᱞᱟᱜᱟᱣ ᱫᱟᱲᱮᱭᱟᱜᱼᱟ᱾ ᱛᱚᱵᱮ ᱱᱤᱛ ᱦᱚᱸ ᱱᱚᱣᱟ ᱫᱚ ᱠᱤᱰᱱᱤ, ᱥᱩᱠᱨᱤᱭᱟᱜ ᱠᱤᱰᱱᱤ ᱠᱚ ᱞᱟᱜᱟᱣᱮᱫ ᱠᱟᱱ, ᱱᱚᱣᱟ ᱦᱚᱸ ᱱᱤᱛ ᱦᱚᱸ ᱪᱟᱞᱟᱣ ᱦᱟᱛᱟᱲᱚᱜ ᱠᱟᱱᱟ᱾ ᱛᱚᱵᱮ ᱱᱚᱜᱼᱚᱭ ᱱᱤᱭᱟᱹ ᱱᱤᱭᱩᱡᱽ ᱞᱟᱜᱟᱭ ᱛᱮ, ᱱᱤᱭᱟᱹ ᱠᱷᱚᱵᱚᱨ ᱞᱟᱜᱟᱭ ᱛᱮ ᱵᱟᱨ ᱫᱷᱚᱢᱤᱧ ᱧᱮᱞ ᱠᱮᱫᱟ ᱡᱮ ᱥᱩᱠᱨᱤᱭᱟᱜ ᱠᱤᱰᱱᱤ ᱦᱚᱲ ᱨᱮᱠᱚ ᱞᱟᱜᱟᱣ ᱮᱫᱟ᱾ ᱛᱚ ᱱᱚᱣᱟ ᱦᱚᱸ ᱢᱤᱫᱴᱮᱱ ᱵᱟᱰᱟᱭ ᱡᱚᱝ ᱨᱮᱭᱟᱜ ᱟᱹᱰᱤ ᱤᱭᱟᱹ ᱠᱟᱱᱟ᱾ ᱟᱨ ᱵᱟᱝᱞᱟ ᱪᱮᱫ ᱢᱮᱱᱫᱟ ᱱᱚᱰᱮ, ᱵᱟᱝᱞᱟ ᱨᱮ ᱟᱨᱮᱥᱮᱥ ᱥᱚᱵᱷᱟ ᱨᱮ ᱟᱹᱰᱤ ᱢᱟᱨᱟᱝ ᱢᱤᱫᱴᱮᱱ ᱠᱳᱞᱠᱟᱛᱟ ᱨᱮᱭᱟᱜ ᱢᱤᱫᱴᱮᱱ ᱚᱨᱰᱟᱨ ᱮ ᱮᱢ ᱠᱟᱜᱼᱟ᱾ ᱪᱮᱫ ᱮ ᱢᱮᱱᱫᱟ ᱠᱳᱞᱠᱟᱛᱟ ᱟᱨᱮᱥᱮᱥ ᱵᱟᱝᱞᱟ ᱨᱮ, ᱢᱟᱱᱮ ᱯᱚᱪᱷᱤᱢ ᱵᱟᱝᱜᱟᱞ ᱨᱮ ᱟᱨᱮᱥᱮᱥ ᱤᱫᱤ ᱠᱟᱛᱮ ᱢᱟᱫᱽᱫᱷᱚᱢᱤᱠ ᱯᱚᱨᱤᱠᱠᱷᱟ ᱪᱟᱞᱟᱜ ᱠᱟᱱᱟ ᱟᱨ ᱱᱤᱭᱟᱹ ᱛᱟᱭᱱᱚᱢ ᱨᱮ ᱟᱴᱷᱣᱟᱨ ᱦᱤᱞᱳᱜ ᱵᱚᱨᱫᱷᱚᱢᱟᱱ ᱨᱮᱭᱟᱜ, ᱦᱮᱸ, ᱨᱟᱥᱴᱨᱤᱭᱚ ᱥᱚᱭᱚᱝᱥᱮᱵᱚᱠ ᱟᱨᱮᱥᱮᱥ ᱠᱚ ᱱᱩᱠᱩ ᱯᱩᱞᱤᱥ ᱚᱱᱩᱢᱚᱛᱤ ᱠᱟᱛᱮ ᱨᱮᱦᱚᱸ ᱧᱟᱢ ᱠᱮᱫᱟ ᱠᱚ᱾ ᱟᱨᱮᱥᱮᱥ ᱡᱮᱦᱮᱛᱩ ᱵᱤᱡᱮᱯᱤ ᱥᱚᱢᱚᱨᱛᱷᱚᱱ ᱠᱟᱱᱟᱭ, ᱦᱮᱸ, ᱟᱨ ᱱᱚᱰᱮ ᱵᱟᱝᱜᱟᱞ ᱨᱮ ᱡᱮᱦᱮᱛᱩ ᱴᱤᱮᱢᱥᱤ ᱠᱟᱱᱟ, ᱱᱚᱣᱟ ᱨᱮᱭᱟᱜ ᱜᱮ ᱢᱤᱫᱴᱮᱱ ᱱᱩᱠᱩ ᱦᱚᱸ, ᱢᱟᱱᱮ, ᱟᱨᱮᱥᱮᱥ ᱦᱚᱛᱮᱛᱮ ᱵᱤᱡᱮᱯᱤ ᱯᱚᱪᱷᱤᱢ ᱵᱟᱝᱜᱟᱞ ᱨᱮ ᱵᱚᱞᱚᱜ ᱮ ᱢᱮᱱᱫᱟ, ᱢᱟᱱᱮ ᱦᱤᱱᱫᱩ ᱥᱚᱭᱚᱝᱥᱮᱵᱚᱠ ᱨᱟᱥᱴᱨᱚ ᱥᱚᱝᱜᱷᱚ, ᱱᱚᱣᱟ ᱦᱚᱛᱮᱛᱮ ᱵᱤᱡᱮᱯᱤ ᱯᱚᱪᱷᱤᱢ ᱵᱚᱝᱜᱚᱞ ᱨᱮ ᱵᱚᱞᱚᱜ ᱮ ᱢᱮᱱᱫᱟ᱾ ᱟᱨ ᱱᱚᱣᱟ ᱴᱤᱮᱢᱥᱤ ᱵᱩᱡᱷᱟᱹᱣ ᱧᱟᱢ ᱮᱫᱟ ᱡᱮ ᱵᱟᱝ, ᱱᱚᱝᱠᱟ ᱠᱟᱛᱮ ᱵᱟᱝ ᱵᱚᱞᱚ ᱦᱚᱪᱚᱣᱟᱭ ᱦᱩᱭᱩᱜᱼᱟ᱾ ᱟᱢᱮᱨᱤᱠᱟ ᱨᱮᱭᱟᱜ ᱢᱤᱫᱴᱮᱱ ᱠᱷᱚᱵᱚᱨ ᱵᱚᱱ ᱧᱮᱞ ᱠᱟᱜ ᱞᱮᱜᱮ᱾ ᱟᱪᱪᱷᱟ, ᱢᱤᱫᱴᱮᱱ ᱠᱷᱚᱵᱚᱨ ᱦᱮᱡ ᱮᱱᱟ ᱟᱢᱮᱨᱤᱠᱟ ᱠᱷᱚᱡ, ᱡᱟᱦᱟᱸ ᱫᱚ ᱡᱮ ᱟᱹᱰᱤ ᱢᱟᱨᱟᱝ ᱠᱷᱚᱵᱚᱨ, ᱚᱱᱟ H-18G, ᱱᱚᱣᱟ ᱢᱤᱫᱴᱮᱱ ᱞᱟᱹᱲᱦᱟᱹᱭ ᱡᱟᱦᱟᱡᱽ, ᱱᱚᱣᱟ ᱥᱚᱢᱩᱱᱫᱨᱚ ᱨᱮ ᱥᱮᱱ ᱠᱟᱛᱮ ᱧᱩᱨᱦᱟᱹᱭᱮᱱᱟ᱾ ᱚᱱᱟ ᱫᱚ ᱟᱢᱮᱨᱤᱠᱟ ᱨᱮᱭᱟᱜ ᱠᱟᱱᱟ᱾ ᱟᱨ ᱱᱚᱣᱟ ᱵᱷᱟᱭᱨᱟᱞ ᱵᱷᱤᱰᱤᱭᱳ ᱟᱯᱮ ᱩᱫᱩᱜ ᱟᱯᱮ ᱞᱟᱜᱟᱜ ᱤᱧ, ᱟᱯᱮ ᱧᱮᱞ ᱛᱟᱵᱚᱱ ᱯᱮ᱾ ᱛᱚ ᱧᱮᱞ ᱧᱟᱢᱚᱜ ᱠᱟᱱᱟ ᱥᱮ ᱵᱟᱝ? ᱦᱮᱸ, ᱟᱯᱮ ᱩᱢᱩᱞ ᱨᱮᱧ ᱤᱫᱤ ᱟᱯᱮ ᱠᱟᱱᱟ, ᱧᱮᱞ ᱦᱚᱪᱚ ᱯᱮ ᱠᱟᱱᱟ᱾ ᱛᱚ ᱧᱮᱞ ᱜᱮᱭᱟ ᱯᱮ ᱡᱮ ᱞᱟᱹᱲᱦᱟᱹᱭ ᱡᱟᱦᱟᱡᱽ ᱛᱤᱱᱟᱹᱜ ᱠᱷᱟᱛᱟᱨᱱᱟᱠ ᱥᱚᱢᱩᱱᱫᱨᱚ ᱨᱮ ᱥᱮᱱ ᱠᱟᱛᱮ ᱧᱩᱨᱦᱟᱹᱭᱮᱱᱟ᱾ ᱛᱚ ᱱᱚᱜᱼᱚ ᱱᱚᱝᱠᱟ ᱜᱮ ᱟᱵᱚᱣᱟᱜ ᱫᱤᱥᱚᱢ ᱨᱮᱦᱚᱸ ᱟᱵᱚᱨᱮᱱ ᱡᱟᱦᱟᱡᱽ ᱢᱮᱱᱟᱜᱼᱟ, ᱦᱮᱸ, ᱡᱟᱦᱟᱸ ᱦᱟᱭᱵᱨᱤᱰ ᱡᱟᱦᱟᱡᱽ ᱠᱚ ᱢᱮᱛᱟᱜ ᱠᱟᱱᱟ, ᱞᱟᱹᱲᱦᱟᱹᱭ ᱡᱟᱦᱟᱡᱽ, ᱦᱮᱸ, ᱨᱟᱯᱷᱟᱭᱮᱞ ᱵᱚᱱ ᱢᱮᱛᱟᱜ ᱠᱟᱱᱟ ᱟᱵᱚ, ᱡᱟᱦᱟᱸ ᱚᱱᱟ ᱫᱚ ᱟᱵᱚ ᱤᱱᱰᱤᱭᱟᱱ ᱨᱮᱭᱟᱜ ᱠᱟᱱᱟ᱾ ᱚᱱᱟ ᱦᱚᱸ 15% ᱠᱟᱱᱟ ᱟᱵᱚᱣᱟᱜ ᱫᱚ, ᱟᱨ ᱟᱵᱚᱣᱟᱜ ᱞᱟᱹᱲᱦᱟᱹᱭ ᱡᱟᱦᱟᱡᱽ ᱨᱮᱭᱟᱜ ᱫᱚ᱾ ᱟᱨ ᱵᱟᱝᱜᱟᱞ ᱨᱮᱭᱟᱜ ᱢᱤᱫᱴᱮᱱ ᱞᱟᱹᱲᱦᱟᱹᱭ ᱡᱷᱟᱹᱞ ᱞᱟᱜᱟᱣ ᱮᱱ ᱛᱟᱠᱚ TMC ᱟᱨ BJP ᱛᱟᱞᱟᱨᱮ᱾ ᱟᱨ BJP ᱠᱚ ᱢᱮᱱᱮᱫ ᱠᱟᱱᱟ, ᱚᱱᱟ ᱫᱚ ᱠᱚᱞᱞᱟᱱᱤ ᱨᱮᱭᱟᱜ ᱠᱟᱱᱟ, ᱡᱟᱦᱟᱸ ᱫᱚᱠᱚ ᱢᱮᱱᱮᱫ ᱠᱟᱱᱟ ᱱᱩᱠᱩ ᱫᱚ ᱡᱮ ᱟᱯᱮ ᱡᱟᱛᱤᱭᱚ ᱯᱚᱛᱟᱠᱟ ᱡᱟᱦᱟᱸ ᱢᱮᱱᱟᱜᱼᱟ, ᱟᱵᱚ ᱵᱷᱟᱨᱚᱛ ᱨᱮᱭᱟᱜ ᱡᱟᱦᱟᱸ ᱡᱟᱛᱤᱭᱚ ᱯᱚᱛᱟᱠᱟ ᱡᱟᱦᱟᱸ ᱢᱮᱱᱟᱜᱼᱟ, ᱱᱚᱣᱟ ᱡᱟᱛᱤᱭᱚ ᱯᱚᱛᱟᱠᱟ ᱨᱮ ᱱᱩᱠᱩ ᱩᱞᱴᱟᱹᱣ ᱛᱮᱠᱚ ᱵᱤᱫ ᱟᱠᱟᱫᱼᱟ, ᱢᱟᱱᱮ ᱯᱟᱨᱴᱤ ᱨᱮᱭᱟᱜ ᱡᱷᱟᱱᱰᱟ ᱫᱚ ᱪᱮᱛᱟᱱ ᱨᱮᱠᱚ ᱵᱤᱫ ᱟᱠᱟᱫᱼᱟ, ᱟᱨ ᱱᱩᱠᱩ ᱯᱟᱨᱴᱤ ᱨᱮ ᱟᱨ ᱱᱮᱥᱱᱟᱞ ᱡᱟᱦᱟᱸ ᱟᱵᱚ ᱵᱷᱟᱨᱚᱛ ᱨᱮᱭᱟᱜ ᱯᱚᱛᱟᱠᱟ, ᱚᱱᱟ ᱫᱚ ᱞᱟᱛᱟᱨ ᱨᱮᱠᱚ ᱵᱤᱫ ᱟᱠᱟᱫᱼᱟ᱾ ᱛᱚ ᱱᱚᱝᱠᱟ ᱠᱟᱛᱮ ᱱᱩᱠᱩ ᱠᱚ ᱛᱟᱞᱟᱨᱮ, ᱟᱠᱚ ᱛᱟᱞᱟᱨᱮ ᱢᱤᱫᱴᱮᱱ ᱡᱷᱟᱲᱟᱯ ᱪᱟᱞᱟᱣ ᱮᱱᱟ᱾ ᱤᱧ ᱵᱟᱹᱧ ᱵᱟᱲᱟᱭ ᱠᱟᱱ ᱛᱟᱦᱮᱱᱚᱜᱼᱟ ᱛᱮᱦᱮᱧ ᱞᱟᱭᱤᱵᱷ ᱨᱮ ᱩᱱᱟᱹᱜ ᱜᱟᱱ ᱥᱮᱴᱤᱝ ᱢᱮᱱᱟᱜᱼᱟ, ᱟᱹᱰᱤ ᱜᱟᱱ ᱥᱮᱴᱤᱝ ᱢᱮᱱᱟᱜᱼᱟ ᱛᱮᱦᱮᱧ᱾ Retouch on ᱟᱪᱪᱷᱟ, ᱱᱤᱭᱟᱹ ᱚᱱ ᱞᱮᱱ ᱠᱷᱟᱡ ᱫᱚ ᱪᱤᱠᱟᱹᱜ ᱠᱟᱱᱟ? ᱚᱯᱷ᱾ ᱟᱪᱪᱷᱟ, ᱱᱤᱭᱟᱹ ᱚᱯᱷ ᱚᱱᱟ᱾